ᱮᱦᱚᱵ ᱱᱟ ᱵᱚ? ᱮᱦᱚᱵ ᱱᱟ? ᱢᱟ ᱫᱟᱫᱟ, ᱨᱚᱥᱤᱠ ᱫᱚ᱾ ᱚᱱᱟ ᱢᱟᱭᱤᱠ ᱤᱭᱟᱹ ᱢᱟ᱾ ᱚ, ᱵᱟᱹᱧ ᱤᱭᱟᱹ ᱧᱚᱜ ᱞᱮᱫᱟ᱾ ᱱᱚᱛᱮ ᱥᱩᱨ ᱧᱚᱜ ᱤᱭᱟᱹ᱾ ᱟᱫᱚ ᱪᱮᱫ ᱤᱭᱟᱹ ᱜᱩᱱᱜᱟᱥᱟ ᱠᱟᱱᱟ? ᱜᱩᱱᱜᱟᱥᱟ, ᱠᱷᱚᱲᱤᱭᱟ ᱦᱟᱴ᱾ ᱟᱫᱚ ᱟᱹᱪᱩᱨ ᱢᱮ, ᱠᱮᱢᱮᱨᱟᱭ ᱢᱮ, ᱱᱚᱣᱟ ᱵᱷᱤᱰᱤᱭᱳ ᱨᱮᱜᱮ ᱱᱚᱣᱟ ᱫᱚ ᱧᱮᱞᱚᱜᱼᱟ᱾ ᱱᱩᱭ ᱱᱚᱛᱮ ᱨᱚᱲ ᱠᱷᱟᱱ ᱚᱱᱛᱮ ᱧᱩᱨ᱾ ᱟᱪᱪᱷᱟ, ᱡᱷᱟᱹᱞ ᱧᱚᱜᱚᱜᱼᱟ᱾ ᱡᱚᱦᱟᱨ᱾ ᱛᱮᱦᱮᱧ ᱱᱚᱣᱟ ᱜᱚᱰᱰᱟ ᱡᱤᱞᱟᱹ ᱨᱮᱭᱟᱜ ᱜᱩᱱᱜᱟᱥᱟ ᱟᱛᱳ ᱨᱮᱱ ᱢᱟᱱᱚᱛᱟᱱ ᱵᱟᱵᱞᱩ ᱴᱩᱰᱩ, ᱚᱱᱚᱞᱤᱭᱟᱹ, ᱥᱟᱱᱛᱟᱞᱤ ᱯᱟᱹᱨᱥᱤ ᱨᱮᱱ ᱚᱠᱟ ᱠᱚᱭᱚᱜ ᱦᱚᱨ ᱨᱮ ᱛᱟᱦᱮᱸ ᱠᱟᱱᱟ, ᱯᱟᱹᱨᱥᱤ ᱟᱹᱠᱤᱞ ᱯᱟᱹᱦᱤᱞ ᱵᱷᱟᱜᱽ ᱟᱨ ᱫᱚᱥᱟᱨ ᱵᱷᱟᱜᱽ ᱤᱧᱟᱹᱜ ᱥᱟᱢᱱᱮ ᱨᱮ ᱢᱮᱱᱟᱜᱼᱟ᱾ ᱟᱨ ᱤᱧᱟᱹᱜ ᱦᱩᱫᱤᱥ ᱨᱮ ᱱᱚᱣᱟ ᱯᱩᱛᱷᱤ ᱫᱚ ᱥᱟᱱᱛᱟᱞᱤ ᱥᱟᱦᱤᱛ ᱨᱮᱭᱟᱜ ᱵᱮᱭᱟᱱ ᱯᱟᱦᱴᱟ ᱨᱮ ᱢᱤᱫ ᱟᱞᱟᱜᱽ ᱩᱯᱨᱩᱢᱮ ᱫᱚᱦᱚᱭᱟ ᱟᱨ ᱯᱟᱹᱴᱷᱩᱣᱟᱹ ᱜᱤᱫᱽᱨᱟᱹ ᱞᱟᱹᱜᱤᱫ ᱟᱹᱰᱤ ᱯᱚᱨᱦᱚ ᱜᱮ ᱦᱩᱭᱩᱜᱼᱟ᱾ ᱟᱨ ᱱᱮᱦᱚᱨᱚᱜ ᱟᱹᱧ ᱱᱚᱣᱟ ᱥᱟᱱᱛᱟᱞᱤ ᱯᱟᱹᱨᱥᱤ ᱯᱟᱲᱦᱟᱜ ᱠᱚ, ᱯᱟᱲᱦᱟᱣ ᱠᱚ, ᱱᱚᱣᱟ ᱯᱩᱛᱷᱤ ᱨᱮᱭᱟᱜ ᱚᱠᱟ ᱟᱥᱚᱞ ᱜᱩᱱ ᱛᱮᱫ ᱠᱟᱱᱟ, ᱚᱠᱟᱴᱟᱜ ᱛᱮᱫᱚ ᱟᱵᱚ ᱥᱮᱬᱟ ᱦᱚᱨ ᱛᱟᱲᱟᱢ ᱨᱮ ᱜᱚᱲᱚ ᱧᱟᱢᱚᱜᱼᱟ, ᱱᱚᱣᱟ ᱯᱟᱲᱦᱟᱣ ᱠᱟᱛᱮ ᱚᱱᱟ ᱡᱤᱱᱤᱥ ᱱᱚᱣᱟ ᱨᱮ ᱢᱮᱥᱟᱞ ᱢᱮᱱᱟᱜᱼᱟ᱾ ᱤᱱᱟᱹ ᱠᱚ ᱢᱮᱱ ᱠᱟᱛᱮ ᱜᱮᱧ ᱢᱩᱪᱟᱹᱫ ᱠᱟᱱᱟ᱾ ᱢᱟ ᱡᱚᱦᱟᱨ᱾ ᱛᱮᱦᱮᱧ ᱫᱚ 5 ᱱᱚᱵᱷᱮᱢᱵᱚᱨ 2021᱾ ᱟᱵᱚᱨᱮᱱ ᱢᱟᱱᱚᱛᱟᱱ ᱚᱱᱚᱞᱤᱭᱟᱹ ᱵᱟᱵᱞᱩ ᱴᱩᱰᱩᱣᱟᱜ ᱵᱟᱠᱷᱳᱞ ᱨᱮ ᱨᱟᱪᱟ ᱨᱮ ᱢᱮᱱᱟᱜ ᱞᱮᱭᱟ᱾ ᱟᱨ ᱩᱱᱤ ᱚᱞᱟᱜ ᱯᱟᱹᱨᱥᱤ ᱟᱹᱠᱤᱞ ᱫᱚᱥᱟᱨ ᱦᱟᱹᱴᱤᱧ ᱤᱧ ᱴᱷᱮᱱ ᱦᱚᱸ ᱢᱮᱱᱟᱜᱼᱟ᱾ ᱟᱫᱚ ᱩᱱᱤ ᱢᱟ ᱥᱚᱸᱜᱮ ᱦᱚᱲ ᱠᱟᱱᱛᱮ ᱱᱮᱣᱛᱟ ᱞᱮ ᱜᱮᱭᱟ, ᱢᱮᱱᱠᱷᱟᱱ ᱛᱮᱦᱮᱧ ᱫᱚ ᱩᱱᱤᱭᱟᱜ ᱯᱩᱛᱷᱤ ᱚᱨ ᱟᱹᱜᱩ ᱟᱠᱟᱫ ᱞᱮᱭᱟ᱾ ᱟᱨ ᱱᱚᱣᱟ ᱯᱩᱛᱷᱤ ᱧᱮᱞ ᱠᱟᱛᱮ ᱱᱚᱝᱠᱟ ᱟᱴᱠᱟᱨ ᱮᱱᱟ ᱡᱮ ᱦᱤᱱᱫᱤ ᱥᱟᱦᱤᱛ ᱠᱚᱨᱮ ᱥᱮ ᱦᱤᱱᱫᱤ ᱵᱷᱟᱥᱟ ᱨᱮ ᱚᱠᱟ ᱵᱮᱭᱟᱠᱚᱨᱚᱱ ᱵᱚᱱ ᱧᱮᱞᱮᱫ ᱠᱟᱱᱟ, ᱛᱚ ᱚᱱᱟ ᱠᱷᱚᱱ ᱠᱚᱢ ᱫᱚ ᱥᱟᱱᱛᱟᱲᱤ ᱨᱮ ᱵᱟᱹᱱᱩᱜᱼᱟ᱾ ᱟᱨ ᱢᱤᱢᱤᱫ ᱜᱚᱴᱮᱡ ᱚᱱᱮ ᱚᱞᱚᱝ ᱚᱞᱚᱝ ᱠᱟᱛᱷᱟ ᱱᱚᱣᱟ ᱨᱮ ᱚᱞ ᱥᱚᱫᱚᱨ ᱟᱠᱟᱫᱼᱟ᱾ ᱟᱫᱚ ᱱᱚᱣᱟ ᱯᱟᱲᱦᱟᱣ ᱛᱮ ᱟᱹᱰᱤ ᱟᱭᱢᱟ ᱯᱚᱨᱦᱚ ᱦᱩᱭᱩᱜᱼᱟ᱾ ᱟᱫᱚ ᱯᱟᱹᱦᱤᱞ ᱫᱚ ᱱᱚᱣᱟ ᱯᱩᱛᱷᱤ ᱵᱚᱱ ᱯᱟᱲᱦᱟᱣᱟ, ᱛᱚᱵᱮ ᱱᱚᱣᱟ ᱨᱮᱭᱟᱜ ᱵᱮᱥ ᱵᱟᱹᱲᱤᱡ ᱵᱚᱱ ᱟᱴᱠᱟᱨᱟ᱾ ᱵᱟᱹᱲᱤᱡ ᱫᱚ ᱵᱟᱵᱚᱱ ᱟᱴᱠᱟᱨᱟ, ᱵᱮᱥ ᱜᱮ ᱟᱴᱠᱟᱨᱚᱜᱼᱟ᱾ ᱟᱨ ᱱᱚᱣᱟ ᱜᱤᱫᱽᱨᱟᱹ ᱠᱚ ᱞᱟᱹᱜᱤᱫ ᱥᱮ ᱯᱟᱹᱴᱷᱩᱣᱟᱹ ᱠᱚ ᱞᱟᱹᱜᱤᱫ ᱟᱹᱰᱤ ᱢᱟᱨᱟᱝ ᱜᱚᱲᱚ ᱧᱟᱢᱚᱜᱼᱟ ᱛᱟᱭᱚᱢ ᱫᱟᱨᱟᱢ ᱱᱚᱣᱟᱛᱮ᱾ ᱟᱫᱚ ᱚᱱᱟᱛᱮ ᱤᱧ ᱢᱮᱱᱮᱫ ᱠᱟᱱᱟ, ᱱᱚᱣᱟ ᱯᱩᱛᱷᱤ ᱯᱟᱲᱦᱟᱣ ᱠᱚ ᱵᱮᱥᱛᱮ ᱯᱟᱲᱦᱟᱣ ᱛᱟᱵᱚᱱ ᱯᱮ᱾ ᱡᱟᱦᱟᱱ ᱯᱩᱛᱷᱤ ᱯᱟᱲᱦᱟᱣ ᱟᱹᱱᱤᱡ ᱜᱮ ᱵᱩᱡᱷᱟᱹᱣ ᱧᱟᱢᱚᱜᱼᱟ᱾ ᱱᱚᱣᱟ ᱫᱚ ᱵᱟᱝ ᱠᱟᱱᱟ ᱡᱮ ᱩᱱᱤ ᱱᱚᱝᱠᱟᱱ ᱦᱚᱲᱮ ᱚᱞ ᱟᱠᱟᱫᱼᱟ᱾ ᱚᱞᱚᱜ ᱦᱚᱲ ᱫᱚᱠᱚ ᱥᱮᱬᱟ ᱜᱮᱭᱟ᱾ ᱟᱫᱚ ᱩᱱᱤᱭᱟᱜ ᱥᱮᱬᱟ ᱛᱮᱫ ᱵᱟᱰᱟᱭ ᱞᱟᱹᱜᱤᱫ ᱯᱟᱹᱦᱤᱞ ᱫᱚ ᱩᱱᱤ ᱯᱟᱲᱦᱟᱣ ᱡᱟᱹᱨᱩᱲᱟ᱾ ᱟᱨ ᱱᱩᱠᱤᱱ ᱵᱟᱱᱟ ᱦᱚᱲ ᱡᱩᱨᱤᱯᱟᱹᱨᱤ ᱱᱚᱣᱟ ᱯᱩᱛᱷᱤ ᱪᱷᱟᱯᱟ ᱦᱚᱪᱚ ᱨᱮ ᱟᱹᱰᱤ ᱢᱟᱨᱟᱝ ᱜᱚᱲᱚ ᱢᱮᱱᱟᱜ ᱛᱟᱹᱠᱤᱱᱟ᱾ ᱱᱚᱣᱟ ᱫᱚ ᱵᱟᱝ ᱠᱟᱱᱟ ᱢᱤᱫᱴᱮᱱ ᱩᱱᱤ ᱨᱮᱱ ᱚᱲᱟᱜ ᱵᱚᱸᱜᱟ ᱚᱲᱟᱜ ᱥᱩᱢᱩᱝ ᱨᱮᱜᱮ ᱢᱮᱱᱟᱭᱟ, ᱚᱱᱟ ᱠᱟᱛᱷᱟ ᱫᱚ ᱵᱟᱝ ᱠᱟᱱᱟ᱾ ᱩᱱᱤᱭᱟᱜ ᱦᱚᱸ ᱱᱚᱣᱟ ᱯᱩᱛᱷᱤ ᱵᱮᱱᱟᱣ ᱥᱮ ᱚᱞ ᱨᱮ ᱜᱚᱲᱚ ᱟᱹᱰᱤ ᱢᱟᱨᱟᱝ ᱛᱤ ᱢᱮᱱᱟᱜ ᱛᱟᱭᱟ᱾ ᱟᱫᱚ ᱤᱧ ᱟᱥᱚᱜ ᱠᱟᱱᱟ, ᱱᱚᱣᱟ ᱯᱩᱛᱷᱤ ᱡᱟᱦᱟᱸᱭ ᱴᱷᱮᱱ ᱜᱮ ᱥᱮᱱᱚᱜᱼᱟ, ᱵᱮᱥᱛᱮ ᱯᱟᱲᱦᱟᱣ ᱛᱟᱵᱚᱱ ᱯᱮ ᱟᱨ ᱯᱮ ᱵᱩᱡᱷᱟᱹᱣ ᱧᱟᱢᱟ ᱡᱮ ᱱᱚᱣᱟ ᱯᱩᱛᱷᱤ ᱨᱮ ᱪᱮᱫ ᱚᱞᱚᱜ ᱢᱮᱱᱟᱜᱼᱟ ᱥᱮ ᱚᱞ ᱟᱠᱟᱱᱟ᱾ ᱟᱫᱚ ᱤᱱᱟᱹ ᱠᱚ ᱢᱮᱱ ᱠᱟᱛᱮ ᱜᱮ ᱤᱧ ᱥᱮᱫ ᱠᱷᱚᱱ ᱫᱚ ᱡᱚᱦᱟᱨ᱾ ᱤᱧ ᱢᱟᱱᱪᱟᱱ ᱦᱟᱸᱥᱫᱟ, ᱟᱛᱳ ᱠᱚᱢᱚᱨᱥᱤ, ᱵᱞᱚᱠ ᱯᱟᱛᱷᱟᱨᱜᱟᱣᱟ, ᱜᱚᱰᱰᱟ, ᱥᱟᱱᱛᱟᱲ ᱯᱟᱨᱜᱟᱱᱟ, ᱡᱷᱟᱲᱠᱷᱚᱸᱰ᱾ ᱱᱚᱜᱼᱚᱭ ᱚᱱᱚᱞᱤᱭᱟᱹᱣᱟᱜ ᱩᱯᱨᱩᱢ ᱥᱮ ᱱᱚᱣᱟ ᱛᱮᱦᱮᱧ ᱞᱮ ᱩᱰᱷᱟᱹᱣᱮᱫ ᱠᱟᱱ ᱟᱭᱟᱜ ᱵᱩᱠᱟᱹ ᱴᱷᱟᱹᱭ ᱟᱛᱳ ᱨᱮ, ᱜᱩᱱᱜᱟᱥᱟ, ᱯᱩᱲᱤᱭᱟᱦᱟᱴ, ᱱᱚᱜᱼᱚᱭ ᱟᱹᱠᱤᱞ ᱟᱹᱨᱥᱤ ᱯᱟᱹᱦᱤᱞᱟᱜ ᱢᱮᱱᱠᱷᱟᱱ ᱛᱮᱦᱮᱧ ᱫᱚ ᱟᱥᱚᱞᱟᱜ ᱫᱚ ᱠᱟᱱᱟ ᱟᱹᱠᱤᱞ ᱟᱹᱨᱥᱤ ᱫᱚᱥᱟᱨ ᱦᱟᱹᱴᱤᱧ, ᱯᱟᱹᱨᱥᱤ ᱟᱹᱠᱤᱞ ᱫᱚᱥᱟᱨ ᱦᱟᱹᱴᱤᱧ ᱨᱮᱭᱟᱜ ᱱᱚᱰᱮ ᱩᱰᱷᱟᱹᱣ ᱦᱩᱭᱩᱜ ᱠᱟᱱᱟ᱾ ᱟᱥ ᱤᱧ ᱫᱚᱦᱚᱭᱟ ᱱᱚᱣᱟ ᱯᱟᱹᱴᱷᱩᱣᱟᱹ ᱠᱚ ᱞᱟᱹᱜᱤᱫ ᱟᱹᱰᱤ ᱵᱷᱟᱹᱜᱤ ᱥᱟᱸᱫᱮᱥ ᱟᱛᱮ ᱥᱮᱴᱮᱨ ᱠᱟᱱᱟ᱾ ᱟᱨ ᱱᱚᱜᱼᱚᱭ ᱡᱮ ᱫᱮᱭᱟ ᱥᱮᱫ ᱟᱭᱟᱜ ᱩᱯᱨᱩᱢᱮ ᱮᱢ ᱟᱠᱟᱫ ᱢᱟᱱᱚᱛᱟᱱ ᱚᱱᱚᱞᱤᱭᱟᱹᱣᱟᱜ ᱩᱯᱨᱩᱢ ᱢᱟᱱ ᱵᱟᱵᱞᱩ ᱴᱩᱰᱩ, ᱟᱨ ᱡᱟᱱᱟᱢ ᱫᱚ ᱯᱩᱴᱷᱟᱹ ᱜᱮᱛᱟᱭᱟ 12 ᱰᱤᱥᱮᱢᱵᱚᱨ 1958, ᱢᱟᱱᱮ 2 ᱵᱚᱪᱷᱚᱨ ᱞᱟᱦᱟ ᱱᱚᱣᱟ ᱢᱟᱪᱮᱫ ᱠᱟᱹᱢᱤ ᱠᱷᱚᱱᱮ ᱡᱤᱨᱟᱹᱣ ᱠᱟᱱᱟ᱾ ᱟᱨ ᱱᱩᱱᱟᱹᱜ ᱢᱟᱨᱟᱝ ᱚᱨᱡᱚ ᱵᱚᱱ ᱧᱟᱢᱮᱫ ᱠᱟᱱ, ᱱᱚᱣᱟ ᱚᱨᱡᱚ ᱯᱟᱹᱨᱥᱤ ᱟᱹᱠᱤᱞ ᱫᱚᱥᱟᱨ ᱟᱨ ᱯᱟᱹᱦᱤᱞ ᱦᱚᱸ ᱱᱚᱣᱟ ᱡᱷᱟᱞᱠᱟᱜ ᱠᱟᱱ, ᱵᱟᱱᱟᱨ ᱜᱮᱞᱮ ᱩᱰᱷᱟᱹᱣᱮᱫ ᱠᱟᱱᱟ᱾ ᱟᱨ ᱢᱟᱱ ᱜᱚᱲᱦᱚᱱᱤᱧ ᱪᱟᱞᱮᱫ ᱠᱟᱱᱟ᱾ ᱱᱚᱝᱠᱟ ᱜᱮ ᱥᱟᱱᱛᱟᱞ ᱯᱟᱨᱜᱟᱱᱟ ᱥᱮ ᱜᱚᱰᱟ ᱰᱤᱥᱴᱨᱤᱠᱴ ᱪᱮᱫ ᱞᱮᱠᱟ ᱚᱱᱚᱞᱤᱭᱟᱹ ᱨᱮᱭᱟᱜ ᱵᱷᱟᱣ ᱨᱟᱥᱟ ᱥᱚᱨᱚᱥ ᱜᱮᱭᱟ, ᱚᱱᱠᱟ ᱜᱮ ᱟᱨᱦᱚᱸ ᱦᱤᱡᱩᱜ ᱠᱟᱱ ᱚᱱᱚᱞᱤᱭᱟᱹ ᱠᱚ ᱵᱟᱱᱟᱜ ᱛᱟᱵᱚᱱ ᱢᱟ᱾ ᱡᱚᱦᱟᱨ᱾ ᱡᱚᱦᱟᱨ, ᱤᱧ ᱫᱚ ᱢᱳᱦᱚᱱ ᱠᱩᱢᱟᱨ ᱠᱤᱥᱠᱩ᱾ ᱱᱤᱭᱟᱹ ᱴᱷᱮᱱ ᱤᱧ ᱢᱮᱱ ᱡᱚᱝ ᱠᱟᱱᱟ ᱡᱮ ᱚᱱᱚᱞᱤᱭᱟᱹ ᱢᱟᱱᱚᱛᱟᱱ ᱵᱟᱵᱞᱩ ᱴᱩᱰᱩ ᱟᱜ ᱫᱚᱥᱟᱨ ᱯᱩᱛᱷᱤ ᱯᱟᱹᱨᱥᱤ ᱟᱹᱠᱤᱞ ᱥᱚᱫᱚᱨ ᱠᱟᱱᱟ᱾ ᱯᱟᱲᱦᱟᱣ ᱛᱮ ᱮᱛᱚᱦᱚᱵ ᱨᱮᱫᱚ ᱵᱮᱥ ᱜᱮ ᱧᱮᱞᱚᱜ ᱠᱟᱱᱟ ᱟᱨ ᱵᱮᱥ ᱜᱮᱵᱚᱱ ᱱᱚᱣᱟ ᱵᱚᱱ ᱵᱩᱡᱷᱟᱹᱣᱟ᱾ ᱡᱟᱦᱟᱸ ᱞᱮᱠᱟᱛᱮ ᱵᱷᱤᱛᱨᱤ ᱜᱟᱹᱦᱤᱨ ᱦᱟᱹᱵᱤᱡ ᱫᱚ ᱢᱚᱴᱟ ᱧᱮᱞᱛᱮ ᱜᱟᱹᱦᱤᱨ ᱜᱮ ᱧᱮᱞᱚᱜ ᱠᱟᱱᱟ᱾ ᱱᱚᱣᱟ ᱤᱱᱟᱹᱜ ᱜᱟᱹᱦᱤᱨ ᱡᱮᱢᱚᱱ ᱯᱟᱹᱴᱷᱩᱣᱟᱹ ᱠᱚ ᱞᱟᱹᱜᱤᱫ ᱟᱭᱢᱟ ᱞᱮᱠᱟᱱ ᱢᱩᱛᱤ ᱠᱚ ᱧᱟᱢᱚᱜ, ᱟᱨᱤᱧ ᱟᱸᱥ ᱡᱚᱝ ᱠᱟᱱᱟ ᱡᱮ ᱱᱚᱣᱟ ᱨᱮ ᱱᱚᱝᱠᱟᱱᱟᱜ ᱚᱱᱚᱞᱤᱭᱟᱹᱭ ᱥᱮᱞᱮᱫ ᱠᱟᱫᱟᱭ ᱥᱮ ᱥᱟᱯᱲᱟᱣ ᱠᱟᱫᱟᱭ ᱥᱮ ᱩᱫᱩᱜ ᱮᱫᱟᱭ ᱥᱮ ᱚᱞ ᱟᱠᱟᱫᱟᱭ ᱡᱮ ᱱᱚᱣᱟ ᱥᱟᱱᱛᱟᱞ ᱥᱚᱢᱟᱡᱽ ᱨᱮ ᱭᱟ ᱯᱟᱹᱨᱥᱤ ᱨᱮ ᱢᱤᱫᱴᱮᱱ ᱢᱤᱞ ᱠᱟ ᱯᱟᱛᱷᱟᱨ ᱥᱟᱵᱤᱛ ᱦᱩᱭᱩᱜᱼᱟ᱾ ᱡᱚᱦᱟᱨ᱾ ᱛᱚᱵᱮ ᱟᱡ ᱢᱟᱱᱚᱛᱟᱱ ᱚᱱᱚᱞᱤᱭᱟᱹᱣᱟᱜ ᱠᱟᱛᱷᱟ ᱦᱚᱸᱵᱚᱱ ᱟᱸᱡᱚᱢ ᱫᱟᱨᱟᱭᱟ᱾ ᱢᱟᱱ ᱵᱟᱵᱞᱩ ᱴᱩᱰᱩ᱾ ᱤᱧ ᱵᱟᱵᱞᱩ ᱴᱩᱰᱩ, ᱟᱹᱛᱩ ᱜᱩᱱᱜᱟᱥᱟ, ᱯᱚᱲᱤᱭᱟᱦᱟᱴ, ᱡᱮᱞᱟ ᱜᱳᱰᱰᱟ᱾ ᱤᱧ ᱛᱮᱦᱮᱧ ᱚᱠᱟ ᱯᱟᱹᱨᱥᱤ ᱟᱹᱠᱤᱞ ᱯᱟᱹᱦᱤᱞ ᱦᱟᱹᱴᱤᱧ ᱟᱨ ᱫᱚᱥᱟᱨ ᱦᱟᱹᱴᱤᱧ ᱢᱮᱱ ᱠᱟᱛᱮ ᱚᱠᱟ ᱚᱞ ᱪᱷᱟᱯᱟ ᱩᱪᱷᱟᱹᱱ ᱟᱠᱟᱱ, ᱛᱮᱦᱮᱧ ᱢᱟᱱᱚᱛᱟᱱ ᱦᱮᱡ ᱟᱠᱟᱱ ᱠᱚ ᱦᱟᱸᱥᱰᱤᱦᱟ ᱠᱷᱚᱱ ᱨᱚᱥᱤᱠ ᱵᱟᱥᱠᱮ, ᱱᱩᱭ ᱦᱚᱸ ᱟᱹᱰᱤ ᱱᱟᱢᱟᱞᱤᱭᱟᱹ ᱚᱱᱚᱞᱤᱭᱟᱹ ᱠᱟᱱᱟᱭ᱾ ᱱᱩᱭ ᱠᱟᱛᱮ ᱵᱚᱱ ᱧᱮᱞᱮ ᱠᱟᱱᱟ ᱥᱤᱵᱞᱟᱞ ᱦᱟᱸᱥᱫᱟ ᱫᱟᱞᱫᱟᱞᱤ ᱠᱷᱚᱱ, ᱥᱤᱵᱞᱟᱞ ᱢᱟᱨᱟᱱᱰᱤ᱾ ᱥᱤᱵᱞᱟᱞ ᱢᱟᱨᱟᱱᱰᱤ ᱫᱟᱞᱫᱟᱞᱤ ᱠᱷᱚᱱ᱾ ᱱᱩᱭ ᱫᱚ ᱟᱹᱰᱤ ᱱᱟᱢᱰᱟᱠ ᱢᱤᱫᱴᱮᱱ ᱜᱟᱭᱱᱟᱦᱟ, ᱛᱤᱨᱭᱟᱹ ᱚᱨᱚᱝᱤᱡ, ᱜᱟᱹᱠᱷᱩᱲ ᱢᱟᱸᱫᱟᱲᱤᱭᱟᱹ ᱦᱚᱸ ᱠᱟᱱᱟᱭ ᱟᱨ ᱢᱤᱫᱴᱮᱱ ᱢᱟᱦᱟᱥᱚᱭ ᱦᱚᱸ ᱠᱟᱱᱟᱭ᱾ ᱤᱱᱟᱹ ᱠᱟᱛᱮ ᱵᱚᱱ ᱧᱮᱞᱮ ᱠᱟᱱᱟ ᱱᱚᱰᱮ ᱢᱟᱧᱪᱟᱱ ᱦᱟᱸᱥᱫᱟ᱾ ᱢᱟᱧᱪᱟᱱ ᱦᱟᱸᱥᱫᱟ ᱦᱚᱸ ᱢᱤᱫᱴᱮᱱ ᱟᱹᱰᱤ ᱱᱟᱢᱰᱟᱠ ᱥᱚᱢᱟᱡᱽ ᱥᱩᱥᱟᱹᱨᱤᱭᱟᱹ ᱟᱨ ᱥᱚᱢᱟᱡᱽ ᱨᱮᱱ ᱥᱮ ᱥᱟᱶᱦᱮᱫ ᱨᱮᱱ ᱥᱩᱥᱟᱹᱨᱤᱭᱟᱹ ᱦᱚᱸ ᱠᱟᱱᱟᱭ᱾ ᱱᱩᱭᱟᱜ ᱜᱚᱲᱚ ᱜᱚᱯᱚᱲᱚ ᱡᱟᱣᱜᱮ ᱧᱟᱢᱚᱜ ᱠᱟᱱᱟ ᱥᱟᱶᱦᱮᱫ ᱞᱟᱹᱜᱤᱫ, ᱥᱚᱢᱟᱡᱽ ᱞᱟᱹᱜᱤᱫ᱾ ᱟᱨ ᱱᱤᱛᱚᱜ ᱱᱩᱭ ᱫᱚᱭ ᱢᱟᱦᱟᱥᱚᱭ ᱠᱟᱱᱟᱭ, ᱢᱟᱨᱟᱝ ᱢᱟᱦᱟᱥᱚᱭ ᱠᱟᱱᱟᱭ, ᱛᱮᱵᱚᱱ ᱢᱮᱱ ᱠᱮᱭᱟ ᱦᱮᱰᱢᱟᱥᱴᱟᱨ ᱠᱟᱱᱟᱭ᱾ ᱱᱩᱭᱟᱜ ᱠᱟᱹᱢᱤ ᱫᱚ ᱦᱚᱲ ᱠᱚ ᱩᱥᱠᱩᱨ ᱨᱮ ᱟᱹᱰᱤ ᱡᱤᱡᱟᱱ ᱠᱟᱛᱮ ᱢᱮᱱᱟᱜ ᱛᱟᱭᱟ᱾ ᱟᱨ ᱱᱚᱛᱮ ᱤᱧᱟᱹᱜ ᱞᱮᱸᱜᱟ ᱥᱮᱫ ᱵᱚᱱ ᱧᱮᱞᱮ ᱠᱟᱱᱟ, ᱱᱩᱭ ᱢᱳᱦᱚᱱ ᱵᱟᱹᱵᱩ ᱠᱟᱱᱟᱭ᱾ ᱱᱩᱭᱟᱜ ᱚᱲᱟᱜ ᱫᱚ ᱠᱟᱱᱟ ᱪᱟᱠᱟᱭ, ᱟᱨ ᱱᱚᱰᱮ ᱯᱚᱲᱮᱭᱟᱦᱟᱴ ᱨᱮᱜᱮ ᱛᱟᱦᱮᱱ ᱠᱟᱱᱟ᱾ ᱟᱨ ᱱᱩᱭᱟᱜ ᱦᱚᱸ ᱥᱟᱶᱦᱮᱫ ᱞᱟᱹᱜᱤᱫ ᱟᱨ ᱠᱟᱹᱢᱤ ᱞᱟᱹᱜᱤᱫ ᱟᱹᱰᱤ ᱟᱸᱴ ᱜᱚᱲᱚ ᱢᱮᱱᱟᱜ ᱛᱟᱭᱟ᱾ ᱚᱱᱟᱛᱮ